ᱥᱟᱱᱛᱟᱲ ᱛᱮᱵᱚᱱ ᱨᱚᱲ ᱠᱟᱱᱟ, ᱥᱟᱱᱛᱟᱲᱤ ᱯᱟᱹᱨᱥᱤ ᱫᱚ ᱩᱱᱠᱩ ᱠᱚᱜᱮ ᱥᱤᱵᱤᱞ ᱥᱚᱲᱚᱢ ᱵᱚᱱ ᱵᱩᱡᱷᱟᱹᱣᱟ᱾ ᱟᱨ ᱡᱟᱦᱟᱸᱭ ᱮᱴᱟᱜ ᱯᱟᱹᱨᱥᱤ ᱛᱮᱠᱚ ᱨᱚᱲ ᱠᱟᱱᱟ, ᱩᱱᱠᱩ ᱫᱚ ᱚᱱᱟ ᱥᱟᱱᱛᱟᱲᱤ ᱯᱟᱹᱨᱥᱤ ᱥᱤᱵᱤᱞ ᱥᱚᱲᱚᱢ ᱫᱚ ᱵᱟᱠᱚ ᱵᱩᱡᱷᱟᱹᱣᱟ᱾ ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱷᱤᱰᱤᱭᱳ ᱨᱮ ᱥᱟᱱᱟᱢ ᱠᱚᱜᱮ ᱥᱟᱹᱜᱩᱱ ᱫᱟᱨᱟᱢ, ᱟᱨ ᱤᱧ ᱯᱟᱦᱴᱟ ᱠᱷᱚᱱ ᱥᱟᱱᱟᱢ ᱠᱚᱜᱮ ᱥᱟᱹᱜᱩᱱ ᱛᱟᱨᱟᱥᱤᱧ᱾ ᱟᱨ ᱱᱤᱛᱚᱜ ᱫᱚ ᱛᱟᱵᱚᱱ ᱴᱟᱭᱤᱢ ᱦᱩᱭᱩᱜ ᱠᱟᱱᱟ 3:30ᱴᱟ ᱜᱟᱱ, ᱟᱨ ᱟᱹᱰᱤ ᱫᱤᱱ ᱯᱚᱨᱮ ᱵᱷᱤᱰᱤᱭᱳ ᱨᱮ ᱦᱤᱡᱩᱜ ᱦᱩᱭᱩᱜ ᱠᱟᱱᱟ᱾ ᱟᱨ ᱪᱮᱫ ᱞᱮᱠᱟ ᱢᱮᱱᱟᱜ ᱯᱮ ᱛᱟᱵᱚᱱᱟ, ᱠᱚᱢᱮᱱᱴ ᱫᱟᱨᱟᱭ ᱛᱮ ᱦᱟᱸᱜ ᱵᱟᱰᱟᱭ ᱦᱚᱪᱚᱧ ᱯᱮ ᱛᱟᱵᱚᱱ, ᱦᱮᱸ ᱥᱮ᱾ ᱟᱨ ᱟᱥᱚᱜ ᱠᱟᱹᱱᱟᱹᱧ ᱥᱟᱱᱟᱢ ᱠᱚᱜᱮ ᱦᱟᱸᱜ ᱱᱟᱯᱟᱭ ᱨᱮᱜᱮ ᱢᱮᱱᱟᱜ ᱯᱮᱭᱟ᱾ ᱟᱨ ᱤᱧ ᱦᱚᱸ ᱢᱚᱴᱟᱢᱩᱴᱤ ᱢᱮᱱᱟᱜ ᱟᱠᱟᱫᱤᱧᱟ ᱱᱚᱝᱠᱟ ᱠᱟᱹᱢᱤ ᱵᱷᱤᱲ ᱨᱮ, ᱟᱨ ᱵᱷᱤᱰᱤᱭᱳ ᱠᱚ ᱵᱟᱝ ᱦᱤᱡᱩᱜ ᱠᱟᱱᱟ, ᱦᱮᱸ ᱥᱮ᱾ ᱟᱨ ᱚᱲᱟᱜ ᱠᱚᱨᱮ ᱜᱮ ᱦᱩᱲᱩ ᱠᱚ ᱥᱟᱜᱟᱲ ᱦᱩᱭᱩᱜ ᱠᱟᱱᱟ, ᱟᱨ ᱛᱮᱦᱮᱧ ᱫᱚ ᱦᱟᱸᱜ ᱠᱟᱯᱜᱟᱲᱤ ᱥᱮᱫ ᱥᱮᱱᱚᱜ ᱦᱩᱭᱩᱜ ᱞᱟᱹᱜᱤᱫ ᱦᱟᱸᱜ, ᱟᱨ ᱚᱱᱟ ᱦᱚᱛᱮᱡ ᱛᱮ ᱛᱮᱦᱮᱧ ᱵᱷᱤᱰᱤᱭᱳᱧ ᱥᱴᱟᱨᱴ ᱠᱮᱜᱼᱟ᱾ ᱢᱮᱱ ᱤᱧ ᱛᱮᱦᱮᱧ ᱵᱟᱦᱨᱮ ᱥᱮᱫ ᱚᱰᱚᱠᱚᱜ ᱦᱩᱭᱩᱜ ᱠᱟᱱᱟ, ᱛᱚ ᱟᱯᱮ ᱠᱚᱧ ᱩᱫᱩᱜ ᱥᱚᱫᱚᱨ ᱟᱯᱮ ᱛᱟᱵᱚᱱᱟ ᱦᱟᱸᱜ ᱛᱮᱦᱮᱧ ᱪᱮᱫ ᱠᱚᱧ ᱪᱤᱠᱟᱹᱭᱮᱫᱼᱟ ᱦᱟᱸᱜ᱾ ᱠᱚᱞᱮᱡᱽ ᱥᱮᱱᱚᱜ ᱦᱩᱭᱩᱜ ᱠᱟᱱᱟ, ᱠᱚᱞᱮᱡᱽ ᱨᱮ ᱦᱟᱸᱜ ᱯᱨᱳᱜᱨᱟᱢ ᱢᱮᱱᱟᱜ ᱟᱠᱟᱫ, ᱪᱮᱫ ᱯᱨᱳᱜᱨᱟᱢ ᱦᱟᱸᱜ ᱚᱱᱟ ᱫᱚ ᱦᱟᱸᱜ ᱧᱮᱞ ᱟᱠᱟ ᱛᱟᱦᱮᱱ ᱛᱟᱵᱚᱱ ᱯᱮ᱾ ᱟᱨ ᱥᱟᱶᱛᱮ ᱢᱟᱢᱟ ᱚᱲᱟᱜ ᱦᱚᱸ ᱦᱤᱨᱤ ᱫᱟᱨᱟᱭ ᱦᱩᱭᱩᱜᱼᱟ, ᱦᱮᱸ ᱥᱮ, ᱛᱚ ᱧᱮᱞ ᱟᱠᱟ ᱛᱟᱦᱮᱱ ᱛᱟᱵᱚᱱ ᱯᱮ᱾ ᱦᱳᱭ, ᱟᱨ ᱱᱚᱜᱼᱚᱭ ᱢᱟᱢᱟ ᱟᱭᱳ ᱞᱟᱹᱜᱤᱫ ᱟᱲᱟᱜ ᱤᱧ ᱤᱫᱤᱭᱮᱫᱼᱟ, ᱢᱩᱞᱟᱹ ᱟᱲᱟᱜ᱾ ᱚᱲᱟᱜ ᱨᱮ ᱪᱟᱥ ᱦᱩᱭ ᱠᱟᱱᱟ, ᱦᱮᱸ ᱥᱮ, ᱟᱨ ᱚᱱᱟᱜᱮ ᱤᱫᱤ ᱦᱩᱭᱩᱜ ᱠᱟᱱᱟ᱾ ᱛᱚ ᱯᱷᱟᱭᱱᱟᱞᱤ ᱱᱤᱛᱚᱜ ᱫᱚ ᱦᱟᱸᱜ ᱢᱟᱢᱟ ᱚᱲᱟᱜ ᱨᱮ ᱥᱮᱴᱮᱨ ᱦᱩᱭ ᱠᱟᱱᱟ, ᱟᱨ ᱱᱚᱜᱼᱚᱭ ᱯᱟᱨᱠᱚᱢ ᱥᱮᱫ ᱨᱮᱜᱮ ᱫᱩᱲᱩᱵ ᱦᱩᱭ ᱠᱟᱱᱟ᱾ ᱟᱨ ᱱᱚᱝᱠᱟ ᱢᱟᱢᱟ ᱟᱭᱳ ᱫᱚ ᱵᱷᱤᱛᱤᱨ ᱥᱮᱫ ᱵᱚᱞᱚᱭᱮᱱᱟ, ᱟᱨ ᱵᱮᱜᱽ ᱠᱚᱭ ᱠᱷᱟᱹᱲ ᱠᱮᱜᱼᱟ, ᱢᱩᱞᱟᱹ ᱟᱲᱟᱜ ᱵᱮᱜᱽ᱾ ᱟᱨ ᱚᱲᱟᱜ ᱨᱮ ᱚᱱᱠᱟ ᱪᱟᱥ ᱦᱩᱭ ᱠᱟᱱᱟ, ᱠᱚᱢ ᱧᱚᱜ ᱜᱮ᱾ ᱦᱟᱱᱮ ᱞᱟᱦᱟᱛᱮ ᱵᱷᱤᱰᱤᱭᱳ ᱨᱮᱯᱮ ᱧᱮᱞ ᱠᱟᱫ ᱜᱮᱭᱟ ᱯᱟᱞᱮᱱ ᱦᱟᱸᱜ, ᱡᱟᱦᱟᱸ ᱫᱷᱟᱨᱮ ᱵᱟᱲᱜᱮ ᱨᱮ ᱟᱨᱠᱤ ᱠᱩᱧ ᱠᱚ ᱢᱮᱱᱟᱜ ᱟᱠᱟᱜᱼᱟ, ᱚᱸᱰᱮ ᱪᱟᱥ ᱦᱩᱭ ᱠᱟᱱᱟ᱾ ᱠᱚᱢ ᱫᱷᱟᱨᱟ ᱜᱮ, ᱵᱮᱥᱤ ᱫᱚ ᱵᱟᱝ ᱦᱟᱸᱜ᱾ ᱟᱨ ᱚᱱᱟᱜᱮ ᱟᱹᱜᱩ ᱦᱩᱭᱱᱟ᱾ ᱟᱨ ᱪᱟᱞᱟᱜ ᱦᱩᱭᱩᱜᱼᱟ ᱱᱤᱛᱚᱜ ᱫᱚ ᱦᱟᱸᱜ ᱠᱟᱯᱜᱟᱲᱤ, ᱟᱨ ᱱᱚᱰᱮ ᱠᱷᱚᱱ ᱫᱚ ᱠᱟᱯᱜᱟᱲᱤ ᱫᱚ ᱦᱟᱸᱜ 1 ᱠᱤᱞᱳᱢᱤᱴᱟᱨ ᱜᱟᱱ ᱦᱩᱭᱩᱜᱼᱟ, ᱦᱮᱸ ᱥᱮ᱾ ᱥᱮᱱᱚᱜ ᱦᱩᱭᱩᱜᱼᱟ, ᱦᱟᱯᱮ ᱢᱤᱫ ᱜᱷᱟᱹᱲᱤᱧ ᱫᱩᱲᱩᱵ ᱞᱮᱱ ᱜᱮ, ᱦᱮᱸ ᱥᱮ, ᱤᱱᱟᱹ ᱛᱟᱭᱚᱢ ᱥᱮᱱᱚᱜ ᱦᱩᱭᱩᱜᱼᱟ᱾ ᱱᱚᱛᱮ ᱯᱮ ᱧᱮᱞ ᱫᱟᱲᱮᱭᱟᱜ ᱠᱟᱱᱟ, ᱢᱟᱢᱟ ᱟᱭᱳ ᱡᱚᱜ ᱯᱷᱟᱨᱪᱟᱭᱮᱫᱼᱟᱭ ᱠᱷᱟᱹᱨᱟᱹᱭ ᱠᱚ᱾ ᱟᱨ ᱛᱮᱦᱮᱧ ᱫᱚ ᱦᱟᱸᱜ ᱵᱚᱸᱜᱟ ᱠᱚ ᱟᱹᱜᱩᱭ ᱞᱟᱹᱜᱤᱫᱼᱟ ᱦᱟᱸᱜ ᱵᱟᱹᱫᱽ ᱠᱷᱚᱱ, ᱦᱩᱲᱩ ᱠᱚᱠᱚ ᱨᱟᱠᱟᱵ ᱪᱟᱵᱟ ᱟᱠᱟᱫᱟ ᱚᱱᱟᱛᱮ᱾ ᱦᱮᱸ ᱥᱮ᱾ ᱛᱚ ᱜᱟᱛᱮ ᱠᱚ, ᱱᱤᱛᱚᱜ ᱯᱮ ᱧᱮᱞ ᱫᱟᱲᱮᱭᱟᱹᱧ ᱠᱟᱱ ᱛᱟᱵᱚᱱᱟ, ᱱᱤᱛᱚᱜ ᱫᱚ ᱢᱮᱱᱟᱜ ᱟᱠᱟᱫᱤᱧᱟ ᱡᱷᱟᱲᱜᱨᱟᱢ ᱨᱮ᱾ ᱟᱨ ᱚᱠᱟᱨᱮ ᱦᱟᱸᱜ ᱞᱟᱹᱭ ᱞᱮᱜ ᱟᱹᱧ, ᱠᱟᱯᱜᱟᱲᱤ ᱨᱮ ᱥᱮᱱᱚᱜ ᱤᱧ ᱞᱟᱹᱭᱮᱫ ᱛᱟᱦᱮᱸᱫ, ᱠᱟᱯᱜᱟᱲᱤ᱾ ᱛᱚ ᱠᱟᱯᱜᱟᱲᱤ ᱫᱚ ᱵᱟᱝ ᱠᱟᱱᱟ ᱦᱟᱸᱜ, ᱱᱚᱣᱟ ᱫᱚ ᱨᱚᱵᱤᱱᱫᱨᱚ ᱯᱟᱨᱠ ᱡᱷᱟᱲᱜᱨᱟᱢ ᱨᱮ᱾ ᱤᱧ ᱫᱚ ᱦᱟᱸᱜ ᱠᱟᱯᱜᱟᱲᱤ ᱢᱚᱱᱮ ᱠᱟᱛᱮ ᱜᱮ ᱦᱟᱸᱜ ᱤᱧ ᱦᱮᱡ ᱞᱮᱱᱟ᱾ ᱟᱫᱚ ᱢᱟᱢᱟ ᱚᱲᱟᱜ ᱠᱷᱚᱱ ᱫᱚ ᱟᱫᱚᱧ ᱞᱟᱹᱭ ᱫᱟ ᱦᱟᱸᱜ ᱠᱟᱯᱜᱟᱲᱤ ᱥᱮᱫ ᱤᱧ ᱥᱮᱱᱚᱜ ᱠᱟᱱᱟ, ᱚᱸᱰᱮ ᱦᱟᱸᱜ ᱯᱨᱳᱜᱨᱟᱢ ᱱᱚᱝᱠᱟ ᱦᱩᱭᱩᱜ ᱠᱟᱱᱟ᱾ ᱟᱨ ᱦᱮᱡ ᱠᱟᱛᱮ ᱱᱚᱝᱠᱟᱧ ᱵᱟᱲᱟᱭᱮᱫᱼᱟ ᱡᱮ ᱦᱟᱸᱜ ᱠᱟᱯᱜᱟᱲᱤ ᱨᱮᱫᱚ ᱵᱟᱝ ᱦᱩᱭᱩᱜ ᱠᱟᱱᱟ, ᱦᱩᱭᱩᱜ ᱠᱟᱱᱟ ᱟᱥᱚᱞ ᱫᱚ, ᱟᱨ ᱪᱮᱫ ᱠᱚ ᱢᱮᱱᱟ ᱦᱟᱸᱜ, ᱨᱚᱵᱤᱱᱫᱨᱚ ᱯᱟᱨᱠ ᱡᱷᱟᱲᱜᱨᱟᱢ ᱨᱮ᱾ ᱟᱫᱚ ᱦᱟᱸᱜ ᱩᱱᱟᱹᱜ ᱫᱚ ᱦᱟᱸᱜ ᱵᱟᱰᱟᱭ ᱵᱟᱝ ᱛᱟᱦᱮᱸ ᱠᱟᱱᱟ᱾ ᱟᱫᱚ ᱤᱧ ᱫᱚ ᱚᱱᱟ ᱯᱳᱥᱴᱟᱨ ᱨᱤᱧ ᱧᱮᱞ ᱞᱮᱜᱼᱟ, ᱢᱤᱫᱴᱟᱝ ᱢᱟᱢᱚ ᱮᱢ ᱞᱮᱜᱼᱟᱭ, ᱱᱩᱭ ᱦᱮᱡ ᱟᱠᱟᱱᱟᱭ ᱚᱱᱟ ᱫᱷᱟᱨᱮ᱾ ᱟᱫᱚ ᱥᱴᱮᱴᱟᱥ ᱨᱮ ᱮᱢ ᱞᱮᱜᱼᱟᱭ, ᱛᱚ ᱤᱧ ᱫᱩᱧ ᱢᱮᱱᱮᱜᱼᱟ ᱦᱟᱸᱜ ᱠᱟᱯᱜᱟᱲᱤ ᱨᱮᱜᱮ ᱦᱟᱸᱜ᱾ ᱟᱫᱚ ᱠᱟᱯᱜᱟᱲᱤ ᱨᱮᱫᱚ ᱯᱨᱟᱭ ᱜᱮ ᱦᱩᱭᱩᱜ ᱜᱮ ᱛᱟᱦᱮᱸᱱ ᱛᱚ, ᱟᱨ ᱚᱱᱟ ᱦᱚᱛᱮᱡ ᱛᱮ ᱟᱫᱚᱧ ᱢᱚᱱᱮᱭᱟ ᱦᱟᱸᱜ ᱚᱸᱰᱮ ᱜᱮ ᱦᱩᱭᱩᱜ ᱞᱟᱹᱜᱤᱫᱼᱟ᱾ ᱟᱨ ᱥᱩᱨ ᱨᱮᱱ ᱠᱟᱱᱟᱭ ᱛᱚ, ᱠᱟᱯᱜᱟᱲᱤ ᱥᱩᱨ ᱨᱮᱱ, ᱚᱱᱟ ᱦᱚᱛᱮᱡ ᱛᱮ᱾ ᱟᱫᱚ ᱱᱚᱝᱠᱟ ᱠᱟᱱᱟ, ᱚᱲᱟᱜ ᱨᱮᱫᱚ ᱦᱟᱸᱜ ᱠᱟᱯᱜᱟᱲᱤ ᱜᱤᱧ ᱞᱟᱹᱭ ᱟᱠᱟᱫ ᱠᱚᱣᱟ ᱦᱟᱸᱜ᱾ ᱟᱨ ᱮᱲᱮ ᱠᱟᱛᱷᱟ ᱫᱚ ᱵᱟᱝ ᱦᱟᱸᱜ, ᱠᱟᱯᱜᱟᱲᱤ ᱢᱚᱱᱮ ᱠᱟᱛᱮ ᱜᱮ ᱦᱮᱡ ᱦᱩᱭ ᱞᱮᱱ ᱛᱟᱦᱮᱸᱫ, ᱦᱮᱸ ᱥᱮ᱾ ᱟᱫᱚ ᱱᱚᱜᱼᱚ ᱱᱚᱝᱠᱟ ᱟᱫᱚ ᱡᱚᱠᱷᱚᱱ ᱩᱰᱩᱠ ᱦᱩᱭ ᱠᱟᱱᱟ, ᱟᱫᱚᱧ ᱢᱮᱱᱮᱜᱼᱟ ᱪᱚᱞᱚ ᱥᱮᱱ ᱦᱮᱡ ᱦᱩᱭ ᱞᱮᱱ ᱜᱮ᱾ ᱟᱫᱚ ᱵᱟᱱᱟ ᱦᱚᱲ ᱜᱮᱞᱤᱧ ᱦᱮᱡ ᱟᱠᱟᱱᱟ᱾ ᱱᱚᱜᱼᱚᱭ ᱟᱨ ᱱᱚᱜᱼᱚ ᱱᱚᱝᱠᱟ ᱨᱚᱵᱤᱱᱫᱨᱚᱱᱟᱛᱷ ᱥᱴᱮᱪᱩ ᱢᱮᱱᱟᱜ ᱟᱠᱟᱫ, ᱟᱨ ᱚᱱᱟ ᱫᱷᱟᱨᱮ ᱦᱩᱭᱩᱜ ᱠᱟᱱᱟ᱾ ᱟᱥᱚᱞᱮ ᱵᱷᱟᱥᱟ ᱫᱤᱵᱚᱥ ᱛᱟᱦᱮᱸ ᱠᱟᱱᱟ ᱛᱚ, ᱯᱟᱹᱨᱥᱤ ᱡᱤᱛᱠᱟᱹᱨ ᱢᱟᱦᱟ ᱛᱟᱦᱮᱸ ᱠᱟᱱᱟ ᱦᱚᱞᱟ, ᱚᱱᱟ ᱞᱟᱥᱟᱲᱦᱮᱫ ᱛᱮ ᱦᱩᱭᱩᱜ ᱠᱟᱱᱟ᱾ ᱟᱨ ᱛᱮᱦᱮᱧ ᱦᱚᱸ ᱦᱩᱭᱩᱜ ᱠᱟᱱ ᱜᱮᱭᱟ ᱦᱟᱸᱜ, ᱛᱮᱦᱮᱧ ᱚᱱᱠᱟ ᱯᱨᱳᱜᱨᱟᱢ ᱠᱚᱠᱚ ᱫᱚᱦᱚ ᱟᱠᱟᱫᱼᱟ, ᱦᱮᱸ ᱥᱮ᱾ ᱟᱨ ᱤᱧ ᱫᱚ ᱱᱚᱰᱮ ᱯᱷᱟᱥᱴ ᱴᱟᱭᱤᱢ ᱤᱧ ᱵᱚᱞᱚᱱ ᱠᱟᱱᱟ᱾ ᱡᱷᱟᱲᱜᱨᱟᱢ ᱦᱮᱡ ᱦᱩᱭ ᱠᱟᱱ ᱨᱮᱦᱚᱸ, ᱱᱚᱣᱟ ᱠᱚᱨᱮ ᱫᱚ ᱩᱱᱟᱹᱜ ᱵᱟᱝ ᱵᱚᱞᱚ ᱵᱟᱲᱟ ᱦᱩᱭ ᱠᱟᱱᱟ᱾ ᱛᱮᱵᱚᱱ ᱨᱚᱲ ᱠᱟᱱᱟ, ᱥᱟᱱᱛᱟᱲᱤ ᱯᱟᱹᱨᱥᱤ ᱫᱚ ᱩᱱᱠᱩ ᱠᱚᱜᱮ ᱥᱤᱵᱤᱞ ᱥᱚᱲᱚᱢ ᱵᱚᱱ ᱵᱩᱡᱷᱟᱹᱣᱟ, ᱟᱨ ᱡᱟᱦᱟᱸᱭ ᱮᱴᱟᱜ ᱯᱟᱹᱨᱥᱤ ᱛᱮᱠᱚ ᱨᱚᱲ ᱠᱟᱱᱟ, ᱩᱱᱠᱩ ᱫᱚ ᱚᱱᱟ ᱥᱟᱱᱛᱟᱲᱤ ᱯᱟᱹᱨᱥᱤ ᱥᱤᱵᱤᱞ ᱥᱚᱲᱚᱢ ᱫᱚ ᱵᱟᱠᱚ ᱵᱩᱡᱷᱟᱹᱣᱟ᱾ ᱥᱟᱱᱛᱟᱲᱤ ᱯᱟᱹᱨᱥᱤ ᱨᱮᱱᱟᱜ ᱡᱟᱦᱟᱸ ᱜᱟᱵᱮ ᱥᱮ ᱫᱟᱢᱟᱱ ᱟᱵᱚ ᱞᱟᱠᱪᱟᱨ ᱛᱟᱞᱟᱛᱮ ᱢᱮᱱᱟᱜ ᱛᱟᱵᱚᱱᱟ, ᱚᱱᱠᱟ ᱞᱮᱠᱟᱛᱮ ᱛᱚᱞ ᱫᱚᱦᱚ ᱟᱠᱟᱫᱟ ᱵᱚᱱ᱾ ᱱᱚᱣᱟ ᱟᱵᱚᱱᱟᱜ ᱥᱟᱱᱛᱟᱲᱤ ᱯᱟᱹᱨᱥᱤ ᱪᱮᱫ ᱞᱮᱠᱟᱨᱮ ᱦᱟᱨᱟ ᱵᱩᱨᱩᱜᱼᱟ, ᱚᱱᱟ ᱛᱮᱦᱮᱧ ᱟᱵᱚᱱᱟᱜ ᱩᱭᱦᱟᱹᱨ ᱵᱷᱟᱵᱽᱱᱟ ᱨᱮ ᱢᱮᱱᱟᱜᱼᱟ᱾ ᱥᱟᱫᱮᱨ ᱵᱤᱴᱤ ᱡᱟᱱᱟᱢᱮᱱᱟᱢ ᱥᱟᱱᱛᱟᱲ ᱵᱟᱠᱷᱳᱞ ᱨᱮ, ᱥᱤᱵᱤᱞ ᱥᱤᱵᱤᱞ ᱨᱚᱲ ᱞᱟᱸᱫᱟ ᱛᱮ ᱦᱟᱨᱟᱭᱮᱱᱟᱢ ᱱᱚᱣᱟ ᱜᱷᱟᱨᱚᱸᱡᱽ ᱨᱮ᱾ ᱚᱞᱮᱢ ᱥᱮᱬᱟ ᱠᱮᱫ, ᱨᱚᱲ ᱦᱚᱸᱢ ᱥᱮᱬᱟ ᱠᱮᱫ, ᱠᱚᱭᱚᱜ ᱢᱮᱥᱮ ᱛᱟᱲᱟᱢ ᱰᱟᱦᱟᱨ ᱨᱮ᱾ ᱢᱟᱹᱱᱢᱤ ᱛᱩᱞᱩᱡ ᱢᱟᱹᱱᱢᱤ ᱥᱟᱹᱜᱟᱹᱭ ᱛᱤᱱᱟᱹᱜ ᱢᱮᱱᱟᱜ ᱟᱵᱚ ᱢᱩᱫᱽᱨᱮ? ᱞᱟᱹᱭᱚᱜ ᱟᱠᱚ ᱰᱤᱜᱽᱨᱤ, ᱞᱟᱹᱭᱚᱜ ᱟᱠᱚ ᱨᱟᱡᱽᱱᱮᱛᱟ, ᱵᱷᱟᱥᱚᱱᱟᱠᱚ ᱱᱚᱣᱟ ᱢᱚᱧᱪᱚ ᱨᱮ᱾ ᱞᱟᱯᱷᱟᱝ ᱞᱟᱯᱷᱟᱝ ᱦᱩᱠᱨᱟᱹ ᱠᱟᱛᱷᱟ ᱠᱚ ᱛᱩᱞᱟᱹ ᱡᱚᱠᱷᱟᱭ ᱢᱮ ᱟᱢ ᱨᱮ᱾ ᱢᱚᱴᱚᱨ ᱜᱟᱹᱰᱤ, ᱨᱮᱞ ᱜᱟᱹᱰᱤ, ᱥᱮᱨᱮᱧ ᱮᱫᱟ ᱠᱚ ᱦᱟᱸᱰᱮ ᱱᱟᱰᱮ᱾ ᱪᱩᱸᱰᱩ ᱮᱱᱮᱡ ᱧᱮᱞᱛᱮ ᱵᱤᱴᱤ ᱟᱞᱚᱢ ᱵᱷᱩᱞᱟᱹᱣ ᱟᱢᱟᱜ ᱚᱱᱛᱚᱨ ᱨᱮ᱾ ᱪᱩᱸᱰᱩ ᱮᱱᱮᱡ ᱧᱮᱞᱛᱮ ᱵᱤᱴᱤ ᱟᱞᱚᱢ ᱵᱷᱩᱞᱟᱹᱣ ᱟᱢᱟᱝ ᱚᱱᱛᱚᱨ ᱨᱮ᱾ ᱱᱤᱛᱚᱜ ᱡᱟᱦᱟᱸ ᱡᱷᱟᱲᱜᱨᱟᱢ ᱢᱮᱱᱟᱜ ᱟᱠᱟᱫ ᱢᱚᱞ, ᱵᱤᱥᱟᱞ ᱢᱚᱞ, ᱱᱚᱰᱮ ᱦᱮᱡ ᱦᱩᱭ ᱞᱮᱱᱟ ᱟᱨ ᱫᱟᱬᱟ ᱵᱟᱲᱟ ᱦᱩᱭᱱᱟ᱾ ᱟᱨ ᱱᱤᱛᱚᱜ ᱫᱚ ᱟᱫᱚ ᱨᱩᱣᱟᱹᱲ ᱦᱩᱭᱩᱜ ᱞᱟᱹᱜᱤᱫ, ᱡᱟᱦᱟᱸ ᱨᱮ ᱯᱨᱳᱜᱨᱟᱢ ᱦᱩᱭᱩᱜ ᱠᱟᱱᱟ ᱯᱟᱹᱨᱥᱤ ᱢᱟᱦᱟ ᱞᱟᱥᱟᱲᱦᱮᱫ ᱛᱮ, ᱚᱸᱰᱮ ᱢᱤᱫ ᱜᱷᱟᱹᱲᱤᱡ ᱥᱮᱱᱚᱜ ᱦᱩᱭᱩᱜᱼᱟ᱾ ᱟᱨ ᱚᱸᱰᱮ ᱠᱷᱚᱱ ᱛᱮ ᱟᱫᱚ ᱚᱲᱟᱜ ᱥᱮᱫ ᱜᱮ ᱥᱮᱱᱚᱜ ᱦᱩᱭᱩᱜᱼᱟ, ᱦᱮᱸ ᱥᱮ᱾ ᱟᱨ ᱴᱟᱨᱜᱮᱴ ᱫᱚ ᱛᱟᱦᱮᱸ ᱠᱟᱱᱟ ᱜᱟᱵᱜᱟᱹᱲᱤ ᱜᱮ ᱦᱟᱸᱜ, ᱚᱱᱟ ᱢᱚᱱᱮ ᱠᱟᱛᱮ ᱜᱮ ᱦᱮᱡ ᱦᱩᱭ ᱞᱮᱱᱟ᱾ ᱟᱨ ᱡᱷᱟᱲᱜᱨᱟᱢ ᱯᱟᱨᱚᱢ ᱦᱩᱭ ᱠᱟᱱᱟ᱾ ᱟᱨ ᱩᱰᱩᱠ ᱦᱩᱭ ᱠᱟᱱᱟ ᱚᱲᱟᱜ ᱠᱷᱚᱱᱟᱜ, ᱟᱹᱰᱤ ᱫᱤᱱ ᱚᱱᱠᱟ ᱵᱟᱝ ᱩᱰᱩᱠ ᱦᱩᱭ ᱠᱟᱱᱟ ᱥᱮ ᱵᱟᱦᱨᱮ ᱥᱮᱫ, ᱟᱫᱚ ᱚᱱᱟ ᱦᱚᱛᱮᱡ ᱛᱤᱧ ᱢᱮᱱᱮᱫᱼᱟ ᱪᱚᱞᱚ ᱥᱮᱱ ᱦᱩᱭ ᱞᱮᱱ ᱜᱮ ᱡᱷᱟᱲᱜᱨᱟᱢ ᱨᱮᱦᱚᱸ᱾ ᱟᱨ ᱧᱮᱞ ᱦᱩᱭᱱᱟ, ᱵᱮᱥ ᱜᱮ ᱯᱨᱳᱜᱨᱟᱢ ᱠᱚ ᱦᱩᱭᱱᱟ, ᱟᱹᱰᱤ ᱪᱮᱦᱨᱟ ᱵᱩᱡᱷᱟᱹᱣ ᱮᱱᱟ᱾ ᱦᱮᱸ ᱥᱮ, ᱟᱹᱰᱤ ᱫᱤᱱ ᱯᱚᱨᱮ ᱱᱚᱝᱠᱟ ᱧᱮᱞ ᱵᱟᱲᱟᱭ ᱦᱩᱭᱩᱜ ᱠᱟᱱᱟ ᱟᱵᱚᱣᱟᱜ ᱯᱟᱹᱨᱥᱤ ᱡᱤᱛᱠᱟᱹᱨ ᱢᱟᱦᱟ ᱨᱮ᱾ ᱦᱚᱞᱟ ᱛᱟᱦᱮᱸ ᱠᱟᱱᱟ, ᱛᱮᱦᱮᱧ ᱫᱚ ᱦᱟᱸᱜ 23 ᱛᱟᱹᱨᱤᱠᱷ ᱠᱟᱱᱟ᱾ ᱟᱨ ᱵᱟᱨ ᱫᱤᱱ ᱠᱚ ᱢᱟᱱᱟᱣᱮᱫ ᱛᱟᱵᱚᱱᱟ ᱦᱟᱸᱜ ᱱᱚᱰᱮ ᱫᱚ, ᱦᱮᱸ ᱥᱮ᱾ ᱴᱷᱤᱠ ᱜᱮᱭᱟ, ᱪᱚᱞᱚ ᱧᱮᱞ ᱟᱠᱟᱫ ᱛᱟᱦᱮᱱ ᱛᱟᱵᱚᱱ ᱯᱮ ᱦᱟᱸᱜ, ᱚᱸᱰᱮ ᱟᱨ ᱢᱤᱫ ᱜᱷᱟᱹᱲᱤᱡ ᱞᱤᱧ ᱥᱮᱱᱚᱜᱼᱟ᱾ ᱟᱨ ᱚᱱᱟ ᱫᱷᱟᱨᱮ ᱢᱮᱱᱟᱜ ᱠᱟᱫᱮᱭᱟ ᱢᱟᱢᱟ, ᱦᱮᱸ ᱥᱮ᱾ ᱟᱨ ᱚᱲᱟᱜ ᱨᱮᱫᱚ ᱯᱟᱞᱮᱫ ᱠᱚ ᱨᱟᱹᱜᱤᱜ ᱠᱟᱱ ᱜᱮᱭᱟ ᱦᱟᱸᱜ, ᱢᱤᱫ ᱮ ᱞᱟᱹᱭ ᱠᱟᱫᱟ ᱟᱨ ᱢᱤᱫ ᱮ ᱠᱟᱹᱢᱤᱭᱮᱫᱼᱟ, ᱱᱚᱜᱼᱚ ᱱᱚᱝᱠᱟ ᱜᱮᱠᱚ ᱵᱷᱟᱹᱵᱤᱭᱮᱫᱼᱟ ᱯᱟᱞᱮᱫ ᱦᱟᱸᱜ᱾ ᱟᱫᱚ ᱠᱟᱛᱷᱟ ᱫᱚ ᱱᱚᱝᱠᱟ ᱠᱟᱱᱟ, ᱟᱫᱚ ᱚᱱᱠᱟ ᱯᱳᱥᱴᱟᱨ ᱚᱱᱠᱟ ᱜᱮ ᱧᱮᱞ ᱦᱩᱭ ᱠᱟᱱᱟ, ᱮᱰᱨᱮᱥ ᱫᱚ ᱵᱟᱝ ᱧᱮᱞ ᱦᱩᱭ ᱠᱟᱱᱟ᱾ ᱟᱫᱚ ᱠᱟᱯᱜᱟᱲᱤ ᱥᱩᱨ ᱨᱮ ᱛᱚ ᱢᱟᱢᱚ ᱚᱲᱟᱜ ᱫᱚ, ᱟᱫᱚ ᱛᱟᱦᱚᱞᱮ ᱢᱟᱢᱚ ᱫᱚ ᱚᱸᱰᱮ ᱚᱱᱟ ᱥᱴᱮᱴᱟᱥ ᱨᱮ ᱚᱱᱠᱟᱭ ᱫᱚᱦᱚ ᱞᱮᱫᱼᱟ᱾ ᱟᱫᱚ ᱤᱧ ᱫᱚ ᱮᱰᱨᱮᱥ ᱫᱚ ᱵᱟᱹᱧ ᱧᱮᱞ ᱟᱠᱟᱫᱼᱟ, ᱟᱫᱚᱧ ᱢᱮᱱᱟ ᱠᱟᱯᱜᱟᱲᱤ ᱨᱮᱦᱚᱸ ᱚᱱᱠᱟ ᱦᱩᱭᱩᱜ ᱜᱮᱭᱟ, ᱠᱟᱯᱜᱟᱲᱤ ᱠᱚᱞᱮᱡᱽ ᱨᱮᱦᱚᱸ᱾ ᱛᱚ ᱟᱫᱚ ᱠᱟᱯᱜᱟᱲᱤ ᱜᱤᱧ ᱵᱷᱟᱹᱵᱤ ᱟᱠᱟᱫ ᱛᱟᱦᱮᱸᱫ, ᱟᱫᱚ ᱦᱮᱡ ᱠᱟᱛᱮᱧ ᱵᱩᱡᱷᱟᱹᱣᱮᱫᱼᱟ ᱡᱮ ᱱᱚᱰᱮᱱᱟᱜ ᱫᱚ ᱵᱟᱝ ᱠᱟᱱᱟ᱾ ᱥᱮᱛᱟᱜ ᱥᱟᱱᱟᱢ ᱠᱚᱜᱮ᱾ ᱟᱨ ᱛᱮᱦᱮᱧ ᱫᱚ ᱦᱟᱸᱜ ᱫᱚᱥᱟᱨ ᱫᱤᱱ ᱠᱟᱱᱟ, ᱟᱨ ᱚᱲᱟᱜ ᱦᱮᱡ ᱦᱩᱭ ᱠᱟᱱᱟ᱾ ᱟᱨ ᱦᱚᱞᱟ ᱦᱮᱡ ᱦᱩᱭ ᱠᱟᱱᱟ ᱢᱚᱴᱟᱢᱩᱴᱤ ᱡᱷᱟᱲᱜᱨᱟᱢ ᱥᱮᱫ ᱠᱷᱚᱱᱟᱜ 8:30 ᱵᱟᱡᱮ᱾ ᱟᱨ ᱢᱟᱢᱟ ᱚᱲᱟᱜ ᱨᱮᱜᱤᱧ ᱛᱟᱦᱮᱸ ᱠᱟᱱᱟ ᱧᱤᱫᱟᱹ ᱫᱚ᱾ ᱟᱨ ᱥᱮᱛᱟᱜ ᱨᱤᱧ ᱦᱮᱡ ᱠᱟᱱᱟ ᱱᱚᱰᱮ ᱢᱚᱴᱟᱢᱩᱴᱤ 6:30 ᱵᱟᱡᱟᱜᱼᱟ, ᱩᱱᱤ ᱥᱮᱴᱮᱨ ᱠᱟᱱᱟ ᱚᱲᱟᱜ, ᱦᱮᱸ ᱥᱮ᱾ ᱟᱨ ᱵᱟᱵᱟ ᱵᱟᱦᱨᱮ ᱥᱮᱫ ᱥᱮᱱ ᱠᱟᱱᱟ, ᱚᱱᱟ ᱦᱚᱛᱮᱡ ᱛᱮ ᱞᱚᱜᱚᱱ ᱫᱷᱟᱨᱟ ᱦᱮᱡ ᱦᱩᱭᱱᱟ᱾ ᱵᱟᱦᱨᱮ ᱥᱮᱫ ᱪᱟᱞᱟᱜ ᱞᱟᱹᱜᱤᱫ ᱮ, ᱚᱱᱟ ᱦᱚᱛᱮᱡ ᱛᱮ ᱯᱷᱳᱱ ᱟᱹᱫᱤᱧᱟ ᱠᱚ ᱥᱮᱛᱟᱜ ᱨᱮ, ᱢᱮᱱᱟ ᱠᱚ ᱞᱚᱜᱚᱱ ᱦᱤᱡᱩᱜ ᱢᱮ᱾ ᱟᱫᱚ ᱦᱮᱡ ᱦᱩᱭᱱᱟ᱾ ᱟᱨ ᱱᱤᱛᱚᱜ ᱫᱚ ᱱᱚᱜᱼᱚᱭ ᱚᱲᱟᱜ ᱠᱚᱨᱮ ᱜᱮ, ᱦᱮᱸ ᱥᱮ᱾ ᱟᱨ ᱱᱚᱜᱼᱚ ᱱᱚᱝᱠᱟ ᱦᱩᱲᱩ ᱠᱚ ᱥᱟᱜᱟᱲ ᱦᱩᱭᱩᱜ ᱠᱟᱱᱟ, ᱚᱱᱠᱟ ᱜᱟᱹᱰᱤ᱾ ᱟᱨ ᱱᱚᱛᱮ ᱦᱟᱥᱟ ᱠᱚ ᱟᱹᱜᱩ ᱦᱩᱭ ᱠᱟᱱᱟ ᱡᱮᱨᱮᱲ ᱞᱟᱹᱜᱤᱫ᱾ ᱱᱚᱣᱟ ᱠᱚᱨᱮ ᱵᱟᱹᱠᱤ ᱢᱮᱱᱟᱜ ᱜᱮᱭᱟ, ᱟᱨ ᱚᱱᱟ ᱠᱚᱨᱮ ᱫᱚ ᱦᱩᱭ ᱠᱟᱱᱟ᱾ ᱟᱨ ᱚᱱᱛᱮ ᱠᱷᱚᱲ ᱠᱚᱦᱚᱸ ᱪᱟᱵᱟᱜ ᱠᱟᱱᱟ ᱦᱟᱸᱜ, ᱛᱤᱥ ᱠᱚᱛᱮ ᱫᱟᱞ ᱦᱩᱭᱩᱜ ᱠᱟᱱᱟ, ᱦᱮᱸ ᱪᱚᱝ, ᱦᱮᱸ ᱥᱮ᱾ ᱟᱨ ᱦᱩᱲᱩ ᱠᱚᱜᱮ ᱵᱟᱝ ᱨᱟᱠᱟᱵ ᱪᱟᱵᱟ ᱦᱩᱭ ᱠᱟᱱᱟ, ᱢᱮᱱᱟᱜ ᱜᱮᱭᱟ ᱮᱠᱷᱚᱱᱳ ᱟᱢᱫᱟ, ᱦᱮᱸ ᱥᱮ᱾ ᱟᱨ ᱪᱮᱫ ᱤᱧ ᱢᱮᱱᱟ, ᱦᱚᱞᱟᱱᱟᱜ ᱯᱨᱳᱜᱨᱟᱢ ᱫᱚ ᱚᱱᱠᱟ ᱛᱟᱦᱮᱸ ᱠᱟᱱᱟ, ᱯᱟᱹᱨᱥᱤ ᱡᱤᱛᱠᱟᱹᱨ ᱢᱟᱦᱟ ᱞᱟᱥᱟᱲᱦᱮᱫ ᱛᱮ, ᱦᱮᱸ᱾ ᱟᱨ ᱦᱩᱭᱱᱟ, ᱵᱮᱥ ᱜᱮ ᱧᱮᱞ ᱦᱩᱭᱱᱟ, ᱦᱮᱸ ᱥᱮ᱾ ᱟᱨ ᱚᱱᱠᱟᱱ ᱯᱨᱳᱜᱨᱟᱢ ᱫᱚ ᱵᱟᱝ ᱛᱟᱦᱮᱸ ᱠᱟᱱᱟ ᱡᱟᱦᱟᱸ ᱫᱚ ᱟᱹᱛᱩ ᱫᱤᱥᱚᱢ ᱠᱚᱨᱮ ᱦᱩᱭᱩᱜᱼᱟ, ᱦᱮᱸ ᱥᱮ, ᱚᱨᱠᱮᱥᱴᱨᱟ ᱯᱨᱳᱜᱨᱟᱢ, ᱱᱚᱣᱟ ᱠᱚᱫᱚ ᱵᱟᱝ ᱛᱟᱦᱮᱸ ᱠᱟᱱᱟ᱾ ᱚᱱᱠᱟ ᱫᱚ ᱚᱨᱠᱮᱥᱴᱨᱟ ᱛᱟᱦᱮᱸ ᱠᱟᱱᱟ, ᱚᱱᱠᱟ ᱮᱱᱮᱡ ᱥᱮᱨᱮᱧ ᱪᱷᱳᱴᱳ ᱠᱷᱟᱴᱳ ᱱᱟᱴᱚᱠ ᱠᱚ ᱛᱟᱦᱮᱸ ᱠᱟᱱᱟ, ᱵᱮᱥ ᱜᱮ ᱦᱩᱭᱱᱟ᱾ ᱤᱧ ᱫᱚ ᱦᱟᱸᱜ ᱩᱱᱟᱹᱜ ᱫᱚ ᱦᱟᱸᱜ ᱵᱟᱹᱧ ᱧᱮᱞ ᱠᱟᱜᱼᱟ, ᱢᱤᱫ ᱜᱷᱟᱹᱲᱤᱡ ᱧᱮᱞ ᱦᱩᱭᱱᱟ, ᱱᱟᱴᱚᱠ ᱠᱚ ᱮᱦᱚᱵ ᱮᱱᱟ ᱟᱨ ᱤᱱᱟᱹ ᱯᱚᱨᱮ ᱜᱮ ᱦᱟᱸᱜ ᱨᱩᱣᱟᱹᱲ ᱦᱩᱭᱱᱟ᱾ ᱟᱨ ᱵᱟᱝ ᱛᱟᱦᱮᱸ ᱦᱩᱭ ᱞᱮᱱᱟ, ᱨᱟᱵᱟᱝ ᱠᱟᱱ ᱛᱟᱦᱮᱸᱫ ᱟᱨ ᱥᱟᱺᱜᱤᱧ ᱦᱚᱸ ᱥᱟᱺᱜᱤᱧ ᱜᱮᱭᱟ ᱥᱮ, ᱦᱚᱨ ᱵᱤᱨ ᱠᱚ ᱢᱮᱱᱟᱜ ᱟᱠᱟᱫᱼᱟ, ᱵᱤᱨ ᱠᱚ ᱯᱟᱨᱚᱢ ᱦᱩᱭᱩᱜᱼᱟ, ᱚᱱᱟ ᱦᱚᱛᱮᱡ ᱛᱮ ᱞᱚᱜᱚᱱ ᱫᱷᱟᱨᱟ ᱦᱮᱡ ᱦᱩᱭᱱᱟ, ᱦᱮᱸ ᱥᱮ᱾ ᱟᱨ ᱪᱮᱫ ᱞᱮᱠᱟ ᱯᱮ ᱧᱮᱞ ᱠᱮᱫ ᱛᱟᱵᱚᱱᱟ ᱦᱟᱸᱜ ᱵᱟᱹᱧ ᱵᱟᱲᱟᱭᱟ, ᱟᱫᱚ ᱦᱟᱸᱜ ᱤᱧ ᱞᱮᱠᱟᱱ ᱠᱚᱫᱚ ᱦᱟᱸᱜ ᱟᱹᱰᱤ ᱜᱟᱱ ᱜᱮ ᱦᱟᱸᱜ ᱵᱟᱝ ᱯᱮ ᱠᱩᱥᱤᱭᱟᱜ ᱛᱟᱵᱚᱱᱟ ᱦᱟᱸᱜ ᱱᱚᱣᱟ ᱵᱷᱤᱰᱤᱭᱳ ᱫᱚ ᱦᱟᱸᱜ, ᱦᱮᱸ ᱥᱮ᱾ ᱟᱫᱚ ᱵᱟᱲᱟᱭ ᱜᱤᱭᱟᱹᱧ ᱦᱟᱸᱜ ᱱᱤᱛᱚᱜ ᱡᱟ ᱯᱚᱨᱤᱥᱛᱷᱤᱛᱤ ᱪᱟᱞᱟᱜ ᱠᱟᱱᱟ ᱦᱟᱸᱜ ᱫᱤᱥᱚᱢ ᱫᱩᱱᱤᱭᱟᱹ ᱨᱮ, ᱢᱟᱱᱮ ᱤᱧ ᱞᱮᱠᱟᱱ ᱠᱚᱫᱚ ᱦᱟᱸᱜ ᱠᱟᱹᱴᱤᱡ ᱱᱚᱝᱠᱟᱱᱟᱜ ᱯᱨᱳᱜᱨᱟᱢ ᱠᱚᱨᱮ ᱫᱚ ᱦᱟᱸᱜ ᱥᱮᱞᱮᱫᱚᱜ ᱫᱚ ᱦᱟᱸᱜ ᱟᱹᱰᱤ ᱠᱚᱢ ᱜᱮ ᱧᱮᱞ ᱧᱟᱢᱚᱜ ᱠᱚ, ᱦᱮᱸ ᱥᱮ᱾ ᱟᱨ ᱤᱧ ᱫᱚ ᱦᱟᱸᱜ ᱥᱮᱱᱚᱜ ᱜᱤᱭᱟᱹᱧ ᱢᱟᱡᱷᱮ ᱢᱚᱫᱽᱫᱷᱮ, ᱟᱫᱚ ᱦᱟᱸᱜ ᱚᱱᱠᱟ ᱥᱚᱢᱚᱭ ᱠᱚ ᱵᱟᱝ ᱦᱩᱭ ᱞᱮᱱᱠᱷᱟᱱ ᱵᱟᱹᱧ ᱥᱮᱱᱚᱜ ᱜᱮᱭᱟ᱾ ᱟᱫᱚ ᱚᱱᱠᱟ ᱡᱟᱦᱟᱸ ᱛᱤᱥ ᱠᱚᱨᱮ ᱥᱮᱱ ᱵᱟᱲᱟᱜ ᱦᱩᱭᱩᱜ ᱜᱮᱭᱟ᱾ ᱟᱫᱚ ᱱᱚᱜᱼᱚᱭ ᱥᱮᱱ ᱦᱩᱭ ᱞᱮᱱᱟ ᱯᱟᱹᱨᱥᱤ ᱡᱤᱛᱠᱟᱹᱨ ᱢᱟᱦᱟ ᱨᱮ, ᱛᱚ ᱠᱚᱞᱮᱡᱽ ᱠᱚᱨᱮ ᱦᱚᱸ ᱱᱚᱝᱠᱟ ᱯᱨᱳᱜᱨᱟᱢ ᱫᱚ ᱦᱩᱭᱩᱜ ᱜᱮᱭᱟ, ᱦᱮᱸ ᱥᱮ᱾ ᱴᱷᱤᱠ ᱜᱮᱭᱟ, ᱛᱚᱵᱮ ᱛᱮᱦᱮᱧ ᱞᱮᱠᱟ ᱫᱚ ᱱᱚᱝᱠᱟ ᱜᱮ᱾ ᱛᱮᱦᱮᱧᱟᱜ ᱵᱷᱤᱰᱤᱭᱳ ᱡᱩᱫᱤ ᱵᱚᱱ ᱠᱩᱥᱤ ᱠᱟᱜ ᱠᱷᱟᱱ ᱞᱟᱭᱤᱠ, ᱠᱚᱢᱮᱱᱴ, ᱥᱟᱵᱥᱠᱨᱟᱭᱤᱵ ᱫᱚ ᱟᱞᱚᱵᱚᱱ ᱦᱤᱲᱤᱧ ᱢᱟ, ᱦᱮᱸ ᱥᱮ᱾ ᱢᱟ ᱛᱚᱵᱮ ᱤᱧ ᱯᱟᱦᱴᱟ ᱠᱷᱚᱱ ᱢᱩᱪᱟᱹᱫ ᱨᱮ ᱥᱟᱱᱟᱢ ᱠᱚᱜᱮ ᱡᱚᱦᱟᱨ᱾